ᱵᱷᱚᱸᱡᱽ ᱢᱩᱞᱩᱠ ᱟᱨ ᱵᱷᱚᱸᱡᱽ ᱫᱤᱥᱚᱢ ᱟᱹᱫᱤᱢ ᱟᱹᱫᱤᱵᱟᱹᱥᱤ ᱵᱚᱭᱦᱟ ᱢᱤᱥᱤ ᱠᱚ ᱡᱚᱦᱟᱨ᱾ ᱤᱧ ᱯᱷᱟᱹᱜᱩᱨᱟᱢ ᱢᱟᱨᱰᱤ, ᱥᱩᱛᱨᱮᱛ, ᱵᱷᱚᱸᱡᱽ ᱵᱤᱨ ᱥᱩᱱᱟᱹᱨᱟᱢ ᱥᱚᱨᱮᱱ 100 ᱥᱮᱨᱢᱟ ᱡᱟᱱᱟᱢ ᱢᱟᱦᱟ ᱢᱟᱱᱟᱣ ᱠᱟᱹᱢᱤᱭᱟᱹ ᱠᱩᱢᱩᱴ ᱵᱟᱹᱨᱯᱟᱫᱟ᱾ ᱫᱤᱥᱚᱢ ᱫᱩᱜ ᱞᱟᱹᱲᱦᱟᱹᱭ ᱠᱷᱟᱹᱛᱤᱨ ᱤᱧ ᱠᱚ ᱡᱤᱦᱚᱞᱤᱧ ᱠᱷᱟᱱ ᱯᱩᱨᱩᱵ ᱱᱟᱠᱷᱟ ᱨᱮ ᱵᱷᱩᱨᱠᱟᱹ ᱤᱯᱤᱞᱮ ᱨᱟᱠᱟᱵᱼᱟ᱾ ᱱᱚᱣᱟ ᱫᱚ 18 ᱚᱠᱴᱳᱵᱚᱨ 1948 ᱥᱟᱞᱮ ᱵᱷᱚᱸᱡᱽ ᱢᱩᱞᱩᱠ ᱦᱩᱞᱟᱹ ᱪᱚᱢᱠᱟ ᱟᱠᱟᱱ ᱡᱮᱠᱷᱟ ᱢᱟᱨᱟᱝ ᱜᱚᱢᱠᱮ ᱥᱩᱱᱟᱹᱨᱟᱢ ᱥᱚᱨᱮᱱᱮ ᱨᱚᱲ ᱞᱮᱫᱼᱟ᱾ ᱫᱩᱠ ᱨᱮᱱᱟᱝ ᱠᱟᱛᱷᱟ, ᱟᱯᱮ ᱠᱚᱴᱷᱮᱱ ᱯᱷᱟᱨᱪᱟ ᱥᱟᱺᱦᱤᱡ ᱞᱟᱹᱭ ᱥᱚᱫᱚᱨ ᱞᱟᱹᱠᱛᱤ ᱠᱟᱱᱟ᱾ ᱥᱟᱶᱛᱟ ᱨᱮᱱ ᱛᱤᱱᱟᱹᱝ ᱠᱟᱹᱭ ᱢᱚᱱᱟᱱ ᱦᱚᱲ ᱟᱨ ᱦᱤᱸᱥᱟᱹ ᱥᱩᱭᱟᱹᱛᱮ ᱜᱚᱭᱟ ᱟᱠᱟᱱ ᱦᱚᱲ ᱠᱚ ᱱᱚᱣᱟ ᱢᱟᱨᱟᱝ ᱜᱚᱢᱠᱮ ᱢᱩᱴᱷᱟᱹᱱ ᱵᱟᱹᱭᱥᱟᱹᱣ ᱨᱮ ᱟᱹᱰᱤ ᱞᱮᱠᱟᱱ ᱮᱲᱮ ᱮᱯᱮᱲᱮ ᱵᱷᱟᱠᱟᱨ ᱠᱟᱛᱷᱟ ᱪᱮ ᱢᱤᱥᱜᱟᱭᱤᱰ ᱞᱮᱠᱟᱱ ᱠᱟᱛᱷᱟ ᱠᱚ ᱥᱳᱥᱤᱭᱟᱞ ᱢᱤᱰᱤᱭᱟ ᱨᱮ ᱟᱨ ᱮᱴᱟᱜ ᱢᱤᱰᱤᱭᱟ ᱠᱚᱨᱮ ᱟᱠᱚ ᱠᱩᱥᱤᱜ ᱞᱮᱠᱟ ᱠᱟᱛᱷᱟ ᱠᱚ ᱜᱟᱵᱟᱱ ᱯᱟᱥᱱᱟᱣ ᱠᱟᱛᱮ ᱦᱚᱲ ᱠᱚ ᱵᱷᱤᱲᱠᱟᱹᱣᱮᱫ ᱠᱚᱣᱟ᱾ ᱵᱚᱭᱦᱟ ᱠᱚ, ᱱᱤᱛᱚᱜ ᱦᱚᱸ ᱚᱠᱛᱚ ᱢᱮᱱᱟᱜ ᱜᱮᱭᱟ᱾ ᱟᱵᱚᱣᱟᱜ ᱡᱟᱹᱛᱤ ᱫᱷᱚᱨᱚᱢ ᱴᱚᱞᱚᱢᱚᱞᱚᱜ ᱠᱟᱱᱟ᱾ ᱟᱵᱚ ᱥᱟᱢᱟᱝ ᱨᱮ ᱟᱹᱰᱤ ᱞᱮᱠᱟᱱ ᱟᱭᱢᱟ ᱪᱮᱞᱮᱧᱡᱽ ᱢᱮᱱᱟᱜᱼᱟ᱾ ᱡᱩᱢᱤᱫ ᱫᱚᱲᱛᱮ ᱱᱚᱣᱟ ᱡᱟᱹᱛᱤ ᱫᱷᱚᱨᱚᱢ ᱱᱤᱯᱷᱩᱴ ᱱᱤᱨᱟᱹᱭ ᱵᱚ ᱫᱚᱦᱚᱭᱟ᱾ ᱥᱟᱱᱟᱢ ᱵᱚᱭᱦᱟ ᱠᱚᱴᱷᱮᱱ ᱟᱨᱫᱟᱥ, ᱫᱮᱥ ᱫᱤᱥᱚᱢ ᱨᱮ ᱟᱹᱫᱤᱢ ᱩᱯᱨᱩᱢ ᱵᱟᱧᱪᱟᱣ ᱞᱟᱹᱜᱤᱫ ᱞᱟᱹᱲᱦᱟᱹᱭᱟᱵᱚᱱ, ᱪᱷᱩᱴᱟᱹᱣ ᱟᱵᱚᱱ᱾ ᱧᱩᱛᱩᱢ ᱟᱨ ᱢᱟᱹᱱ ᱦᱟᱢᱵᱽᱨᱟᱹᱣ ᱞᱟᱹᱜᱤᱫ ᱫᱚ ᱪᱮᱫᱟᱜ ᱯᱮ ᱪᱮᱨᱚ ᱵᱮᱨᱚᱜ ᱠᱟᱱᱟ? ᱪᱮᱫᱟᱜ ᱯᱮ ᱜᱚᱦᱟᱲᱚᱜ ᱠᱟᱱᱟ? ᱛᱮᱞᱟ ᱞᱮᱠᱟᱛᱮ ᱠᱟᱛᱷᱟᱧ ᱥᱚᱫᱚᱨ ᱠᱮᱜᱼᱟ ᱪᱮ ᱢᱩᱴᱷᱟᱹᱱ ᱛᱷᱟᱯᱚᱱ ᱠᱟᱹᱢᱤ ᱦᱚᱨᱟ ᱨᱮ ᱮᱴᱟᱜ ᱜᱟᱶᱛᱟ ᱪᱮ ᱥᱟᱶᱛᱟ ᱠᱚᱣᱟᱜ ᱡᱩᱲᱩ ᱪᱮ ᱪᱷᱩᱴᱟᱹᱣ ᱫᱚ ᱱᱟᱥᱮ ᱦᱚᱸ ᱵᱟᱹᱱᱩᱜ ᱟᱱᱟ᱾ ᱱᱚᱣᱟ ᱨᱮᱫᱚ 100 ᱥᱮᱨᱢᱟ ᱠᱟᱹᱢᱤᱭᱟᱹ ᱠᱩᱢᱩᱴ ᱠᱚᱣᱟᱜ ᱪᱷᱩᱴᱟᱹᱣ ᱥᱩᱢᱩᱝ ᱜᱮ᱾ ᱥᱮᱫᱟᱭ 1948-1949 ᱥᱟᱞᱮ ᱨᱮ ᱵᱷᱟᱨᱚᱛ ᱯᱷᱩᱨᱜᱟᱹᱞ ᱚᱠᱛᱚ ᱵᱷᱚᱸᱡᱽ ᱫᱤᱥᱚᱢ ᱨᱟᱡᱽ ᱥᱟᱥᱚᱱ ᱠᱷᱚᱱ ᱨᱚᱯᱷᱟ ᱫᱚᱦᱚ ᱞᱟᱹᱜᱤᱫ ᱩᱲᱤᱥᱥᱟ ᱯᱚᱱᱚᱛ ᱥᱟᱶ ᱢᱮᱥᱟᱜ ᱵᱤᱨᱩᱫᱽ ᱞᱟᱹᱲᱦᱟᱹᱭ ᱨᱮ ᱥᱩᱱᱟᱹᱨᱟᱢ ᱥᱚᱨᱮᱱ ᱥᱟᱶ ᱱᱚᱝᱠᱟ ᱜᱮ ᱠᱚᱯᱚᱴ ᱠᱷᱮᱞ ᱦᱩᱭ ᱞᱮᱱᱟ᱾ ᱫᱩᱠ ᱨᱮᱱᱟᱝ ᱠᱟᱛᱷᱟ, ᱱᱤᱛᱚᱜ ᱦᱚᱸ 100 ᱥᱮᱨᱢᱟ ᱡᱟᱱᱟᱢ ᱢᱟᱦᱟ ᱢᱩᱴᱷᱟᱹᱱ ᱛᱷᱟᱯᱚᱱ ᱨᱮ ᱟᱨᱦᱚᱸ ᱠᱚᱯᱚᱴ ᱠᱷᱮᱞ ᱦᱩᱭᱮᱱᱟ᱾ ᱢᱟᱨᱟᱝ ᱜᱚᱢᱠᱮ ᱥᱩᱱᱟᱹᱨᱟᱢ ᱥᱚᱨᱮᱱ 100 ᱥᱮᱨᱢᱟ ᱡᱟᱱᱟᱢ ᱢᱟᱦᱟ ᱯᱷᱮᱵᱽᱨᱩᱣᱟᱨᱤ 4, 2018 ᱦᱤᱞᱳᱜ ᱥᱟᱹᱛ ᱮᱱᱟ᱾ ᱩᱱᱠᱤᱱᱟᱜ ᱩᱱᱩᱭᱦᱟᱹᱨ ᱢᱟᱹᱱ ᱩᱢᱟᱹᱲ ᱯᱮᱨᱮᱡ ᱞᱮᱠᱟᱛᱮ ᱠᱟᱹᱢᱤᱭᱟᱹ ᱠᱩᱢᱩᱴ ᱠᱚᱣᱟᱜ ᱩᱲᱩᱜ ᱩᱭᱦᱟᱹᱨ ᱛᱮ ᱯᱚᱱᱚᱛ ᱥᱚᱨᱠᱟᱨ ᱴᱷᱮᱱ ᱢᱤᱫ 10 foot life size bronze statue ᱢᱩᱨᱛᱤ ᱢᱩᱴᱷᱟᱹᱱ ᱵᱟᱹᱨᱯᱟᱫᱟ ᱵᱷᱚᱸᱡᱽᱯᱩᱨ ᱨᱮ ᱛᱷᱟᱯᱚᱱ ᱨᱮᱱᱟᱜ ᱟᱨᱫᱟᱥ ᱟᱨ ᱫᱟᱹᱵᱤ ᱠᱚ ᱫᱚᱦᱚ ᱞᱮᱫᱼᱟ᱾ ᱫᱤᱥᱟᱹ ᱮᱛᱚᱦᱚᱵ ᱫᱚ 21 ᱚᱠᱴᱳᱵᱚᱨ 2017 ᱢᱟᱦᱟ ᱢᱟᱹᱦᱤᱛ ᱨᱮ ᱦᱩᱭ ᱞᱮᱱᱟ ᱟᱨ 100 ᱥᱮᱨᱢᱟ ᱠᱟᱹᱢᱤᱭᱟᱹ ᱠᱩᱢᱩᱴ ᱫᱚ 13 ᱰᱤᱥᱮᱢᱵᱚᱨ 2017 ᱢᱟᱹᱦᱤᱛ ᱨᱮ ᱤᱥᱤ ᱢᱚᱬᱮ ᱦᱚᱲ ᱥᱚᱦᱮᱫ ᱦᱚᱛᱮᱛᱮ ᱛᱚᱞ ᱞᱮᱱᱟ᱾ ᱚᱱᱟ ᱠᱟᱹᱢᱤ ᱠᱚ ᱡᱚ ᱵᱟᱦᱟᱜ ᱞᱟᱹᱜᱤᱫ ᱟᱭᱟᱨ ᱡᱤᱞᱟᱯᱟᱲ ᱢᱟᱱ ᱥᱩᱨᱮᱱᱫᱨᱚ ᱢᱤᱱᱟ ᱥᱟᱦᱮᱵᱽ ᱴᱷᱮᱱ 6/11/2017 ᱦᱤᱞᱚᱜ ᱟᱨᱫᱟᱥ ᱥᱟᱠᱟᱢ ᱮᱢ ᱞᱮᱱᱟ᱾ ᱠᱩᱢᱩᱴ ᱨᱮᱱᱟᱝ ᱡᱚᱛᱷᱟᱛ ᱜᱟᱹᱦᱤᱨ ᱠᱟᱛᱷᱟ ᱛᱩᱞᱟᱹ ᱯᱟᱹᱭᱞᱟᱹ ᱠᱮᱫ ᱛᱮ ᱡᱤᱞᱟᱯᱟᱲ ᱜᱚᱢᱠᱮ ᱯᱚᱱᱚᱛ ᱥᱚᱨᱠᱟᱨ ᱴᱷᱮᱱ ᱟᱨᱫᱟᱥ ᱮ ᱚᱞ ᱠᱩᱞ ᱠᱮᱫᱼᱟ᱾ ᱠᱟᱹᱢᱤ ᱜᱮᱞᱮ ᱵᱤᱞᱤ ᱦᱚᱪᱚᱭ ᱞᱟᱹᱜᱤᱫ ᱠᱩᱢᱩᱴ ᱨᱤᱱ ᱟᱹᱭᱩᱨ ᱜᱚᱢᱠᱮ ᱠᱚ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱴᱷᱮᱱ 28/10/2017 ᱠᱷᱚᱱ 21/1/2018 ᱫᱷᱟᱹᱵᱤᱡ ᱟᱭᱢᱟ ᱫᱷᱟᱣ ᱠᱚ ᱫᱟᱹᱲ ᱫᱷᱟᱯ ᱦᱩᱭ ᱞᱮᱱᱛᱮ ᱠᱟᱹᱢᱤ ᱦᱚᱨᱟ ᱱᱟᱥᱮᱱᱟᱜ ᱞᱟᱦᱟ ᱤᱫᱤ ᱞᱮᱱᱟ᱾ ᱢᱩᱴᱷᱟᱹᱱ ᱢᱩᱨᱛᱤ ᱠᱚᱦᱚᱸ ᱵᱟᱰᱚᱦᱤ ᱴᱷᱮᱱ ᱵᱚᱨᱟᱛ ᱦᱩᱭ ᱞᱮᱱᱟ ᱟᱨ ᱡᱤᱞᱟᱯᱟᱲ ᱦᱚᱛᱮᱛᱮ ᱢᱩᱴᱷᱟᱹᱱ ᱫᱚᱲᱚᱢ ᱴᱷᱟᱶ ᱨᱮ ᱯᱤᱸᱰᱟᱹ ᱪᱮ ᱥᱴᱨᱟᱠᱪᱟᱨ ᱦᱚᱸ ᱛᱮᱭᱟᱨ ᱥᱟᱹᱛ ᱞᱮᱱᱟ᱾ ᱥᱤᱨᱟᱹ ᱢᱚᱱᱛᱨᱤ ᱦᱚᱸ ᱩᱰᱷᱟᱹᱣ ᱠᱟᱹᱢᱤ ᱨᱮ ᱦᱮᱸ ᱥᱤᱠᱟᱹᱨ ᱞᱮᱱᱟᱭ᱾ 100 ᱥᱮᱨᱢᱟ ᱯᱩᱨᱟᱹᱣ ᱢᱤᱫᱩᱱ ᱥᱮᱴᱮᱨᱚᱜ ᱞᱟᱦᱟᱨᱮ 17/1/2018 ᱦᱤᱞᱚᱜ ᱵᱷᱚᱸᱡᱽᱯᱩᱨ ᱢᱤᱫ ᱫᱤᱠᱩ ᱦᱚᱛᱮᱛᱮ ᱩᱲᱤᱥᱥᱟ ᱦᱟᱭᱠᱳᱨᱴ ᱠᱷᱚᱱ ᱥᱴᱮ ᱚᱨᱰᱟᱨ ᱥᱮᱴᱮᱨ ᱮᱱᱟ᱾ ᱥᱚᱨᱠᱟᱨ ᱯᱟᱦᱴᱟ ᱠᱷᱚᱱ ᱠᱳᱨᱴ ᱚᱨᱰᱟᱨ ᱵᱟᱝ ᱠᱚ ᱵᱷᱮᱠᱮᱴ ᱫᱟᱲᱮᱭᱟᱜ ᱛᱮ ᱯᱷᱮᱵᱽᱨᱩᱣᱟᱨᱤ 4, 2018 ᱨᱮ ᱚᱱᱟ ᱠᱟᱹᱢᱤ ᱫᱚ ᱵᱟᱝ ᱦᱩᱭ ᱫᱟᱲᱮᱭᱟᱜᱼᱟ᱾ ᱱᱮᱰᱟ ᱫᱤᱱ ᱨᱮ ᱢᱩᱴᱷᱟᱹᱱ ᱫᱚᱲᱚᱢ ᱠᱟᱹᱢᱤ ᱨᱮ ᱮᱲᱮ ᱮᱸᱰᱟᱜ ᱦᱩᱭ ᱮᱱᱟ᱾ ᱚᱱᱟ ᱛᱮᱞᱟ ᱨᱩᱣᱟᱹᱲ ᱞᱮᱠᱟᱛᱮ 8/2/2018 ᱢᱟᱹᱦᱤᱛ ᱦᱤᱞᱚᱜ ᱠᱩᱢᱩᱴ ᱯᱟᱦᱴᱟ ᱠᱷᱚᱱ counter case high court ᱨᱮ ᱯᱷᱟᱭᱤᱞ ᱮᱱᱟ᱾ 10 ᱪᱟᱸᱫᱚ ᱯᱚᱞᱚᱢᱮᱱ ᱛᱟᱭᱚᱢ ᱦᱟᱭᱠᱳᱨᱴ ᱨᱮᱱᱟᱜ ᱞᱟᱹᱲᱦᱟᱹᱭ ᱦᱚᱸ 10 ᱰᱤᱥᱮᱢᱵᱚᱨ 2018 ᱨᱮ ᱵᱷᱮᱠᱮᱱᱴ ᱮᱱᱟ ᱟᱨ ᱨᱮᱯᱮᱡ ᱡᱟᱭᱜᱟ ᱦᱚᱸ ᱨᱚᱯᱷᱟ ᱫᱚᱯᱷᱟᱭᱮᱱᱟ᱾ 13 ᱰᱤᱥᱮᱢᱵᱚᱨ 2017 ᱠᱷᱚᱱ ᱛᱮᱦᱮᱧ ᱦᱟᱹᱵᱤᱡ 2 ᱥᱮᱨᱢᱟ ᱛᱟᱞᱟ ᱠᱟᱹᱢᱤᱭᱟᱹ ᱠᱩᱢᱩᱴ ᱠᱚ ᱥᱚᱨᱠᱟᱨ ᱪᱮ ᱡᱤᱞᱟᱯᱟᱲ ᱥᱟᱶ ᱞᱮᱛᱟᱲ ᱜᱮ ᱡᱚᱯᱲᱟᱣ ᱥᱟᱹᱜᱟᱹᱭ ᱠᱚ ᱫᱚᱦᱚ ᱞᱮᱫ ᱛᱮ ᱛᱮᱦᱮᱧ ᱚᱱᱟ ᱨᱮᱱᱟᱝ ᱟᱥᱚᱞ ᱚᱨᱡᱚ ᱟᱯᱮ ᱠᱚ ᱥᱟᱢᱟᱝ ᱨᱮ ᱥᱟᱹᱠᱷᱤ ᱥᱚᱵᱷᱟᱭᱮᱱᱟ᱾ ᱱᱚᱣᱟ ᱛᱟᱭᱚᱢ ᱛᱟᱲᱟᱢ ᱦᱚᱨ ᱨᱮ 10 ᱜᱚᱴᱟᱝ ᱠᱟᱹᱢᱤᱭᱟᱹ ᱥᱚᱦᱮᱫ ᱠᱚ ᱞᱟᱸᱜᱟ ᱡᱤᱨᱟᱹᱣ ᱮᱱᱟ ᱟᱨ ᱥᱟᱨᱮᱡ ᱠᱩᱢᱩᱴ ᱥᱚᱦᱮᱫ ᱦᱚᱛᱮᱛᱮ ᱛᱮᱦᱮᱧ ᱠᱟᱹᱢᱤ ᱦᱚᱨᱟ ᱞᱟᱦᱟ ᱤᱫᱤᱜ ᱠᱟᱱᱟ᱾ ᱢᱩᱴᱷᱟᱹᱱ ᱫᱚᱲᱚᱢ ᱥᱟᱹᱛ ᱮᱱᱟ, ᱛᱚᱸᱜᱮ ᱠᱟᱹᱢᱤ ᱦᱚᱨᱟ ᱪᱟᱹᱞᱩ ᱟᱠᱟᱱᱟ᱾ ᱥᱟᱹᱛ ᱞᱟᱹᱜᱤᱫ ᱡᱤᱞᱟ ᱯᱨᱚᱥᱟᱥᱚᱱ ᱥᱟᱶ ᱡᱚᱯᱲᱟᱣ ᱢᱮᱱᱟᱜ ᱵᱚᱱᱟ᱾ ᱠᱟᱹᱢᱤ ᱥᱩᱥᱟᱹᱨ ᱞᱮᱱᱠᱷᱟᱱ ᱫᱤᱥᱚᱢ ᱦᱚᱲ ᱴᱷᱮᱱ ᱱᱮᱣᱛᱟ ᱜᱤᱨᱟᱹ ᱞᱟᱹᱭ ᱥᱚᱫᱚᱨᱚᱜᱼᱟ᱾ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱵᱷᱚᱸᱡᱽ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱫᱤᱥᱚᱢ ᱦᱚᱲ ᱛᱟᱞᱟ ᱨᱮᱵᱚᱱ ᱦᱤᱨᱞᱟᱹ ᱠᱟᱭᱟ ᱢᱮᱱᱛᱮ ᱤᱧᱟᱹᱜ ᱟᱸᱥ ᱟᱨ ᱯᱟᱹᱛᱭᱟᱹᱣ᱾ ᱱᱮᱰᱟ ᱛᱟᱦᱮᱸᱭᱮᱱᱟ, ᱟᱨᱦᱚᱸ ᱵᱚᱱ ᱧᱟᱯᱟᱢᱟ᱾ ᱡᱚᱦᱟᱨ᱾